ᱛᱮᱦᱮᱧ ᱥᱮᱛᱟᱜ 6 ᱵᱟᱡᱟᱜ ᱠᱷᱚᱱᱟᱜ ᱥᱤᱸᱜᱟᱹᱲ 6 ᱵᱟᱡᱟᱜ 12 ᱜᱷᱚᱱᱴᱟ ᱯᱚᱪᱷᱤᱢ ᱵᱟᱝᱞᱟ ᱯᱚᱱᱚᱛ ᱨᱮᱭᱟᱜ ᱡᱷᱚᱛᱚᱢ ᱡᱮᱞᱟ ᱨᱮᱜᱮ ᱥᱟᱵᱤᱠ ᱡᱤᱭᱚᱱ ᱴᱷᱟᱹᱠᱤᱨ ᱩᱛᱟᱹᱨ ᱞᱮᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱭᱩᱨ ᱛᱮ ᱟᱨ ᱜᱟᱛᱮ ᱜᱟᱶᱛᱟ ᱠᱚᱣᱟᱜ ᱜᱚᱲᱚ ᱥᱚᱯᱚᱦᱚᱫ ᱛᱮ ᱯᱚᱪᱷᱤᱢ ᱵᱟᱝᱞᱟ ᱯᱚᱱᱚᱛ ᱨᱮᱭᱟᱜ ᱯᱩᱨᱩᱞᱤᱭᱟᱹ, ᱵᱟᱸᱠᱩᱲᱟ, ᱢᱮᱫᱤᱱᱯᱩᱨ, ᱡᱷᱟᱲᱜᱨᱟᱢ, ᱵᱤᱨᱵᱷᱩᱢ, ᱵᱚᱨᱫᱷᱚᱢᱟᱱ, ᱢᱟᱞᱫᱟ, ᱫᱤᱱᱟᱡᱽᱯᱩᱨ ᱡᱮᱞᱟ ᱨᱮ ᱜᱟᱹᱰᱤ ᱜᱷᱚᱲᱟ ᱦᱮᱡ ᱥᱮᱱ ᱵᱚᱱᱫᱚ ᱩᱛᱟᱹᱨ ᱞᱮᱱᱟ᱾ ᱯᱟᱨᱜᱟᱱᱟ ᱢᱚᱦᱚᱞ ᱥᱟᱶᱛᱮ ᱜᱟᱛᱮ ᱜᱟᱶᱛᱟ ᱠᱚ ᱡᱩᱫᱟᱹ ᱡᱩᱫᱟᱹ ᱫᱟᱹᱵᱤ ᱟᱛᱮᱫ ᱚᱱᱟ ᱵᱚᱱᱫ ᱠᱚ ᱦᱚᱦᱚ ᱞᱮᱫᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱜᱳᱛᱚᱢ ᱢᱩᱨᱢᱩᱭ ᱵᱷᱮᱡᱟ ᱟᱠᱟᱫ ᱵᱟᱸᱠᱩᱲᱟ ᱡᱮᱞᱟ ᱨᱮᱱᱟᱜ ᱨᱤᱯᱳᱨᱴ ᱵᱚᱱ ᱧᱮᱞ ᱞᱮᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱱᱚᱛ ᱡᱩᱲᱮ ᱡᱟᱦᱟᱸ ᱰᱟᱦᱟᱨ ᱡᱟᱸᱜᱮ ᱠᱚ ᱫᱚᱦᱚ ᱟᱠᱟᱫᱟ, ᱱᱚᱰᱮ ᱛᱮᱦᱮᱧ ᱵᱚᱱ ᱦᱮᱡ ᱟᱠᱟᱱᱟ ᱥᱤᱢᱞᱟᱯᱟᱞ ᱢᱩᱞᱩᱠ ᱨᱮᱱᱟᱜ ᱱᱚᱰᱮ ᱱᱚᱫᱤ ᱜᱷᱟᱴ ᱨᱮ᱾ ᱛᱚ ᱢᱤᱫᱴᱟᱝ ᱡᱩᱣᱟᱹᱱ ᱠᱟᱹᱢᱤᱭᱟᱹ ᱵᱚᱱ ᱧᱟᱢ ᱟᱠᱟᱫᱮᱭᱟ, ᱩᱱᱤ ᱥᱟᱞᱟᱜ ᱠᱟᱹᱴᱤᱡ ᱵᱚᱱ ᱨᱚᱯᱚᱲ ᱞᱮᱱ ᱜᱮ᱾ ᱟᱪᱪᱷᱟ ᱜᱚᱢᱠᱮ, ᱛᱤᱱ ᱠᱷᱚᱱᱟᱜ ᱰᱟᱦᱟᱨ ᱡᱟᱸᱜᱮ ᱮᱦᱚᱵ ᱟᱠᱟᱱᱟ? ᱱᱚᱣᱟ ᱰᱟᱦᱟᱨ ᱡᱟᱸᱜᱮ ᱫᱚ ᱮᱦᱚᱵ ᱠᱟᱱᱟ ᱥᱮᱛᱟᱜ 6ᱴᱟ ᱠᱷᱚᱱᱟᱜ ᱜᱮ᱾ ᱟᱨ ᱵᱷᱳᱨ ᱵᱷᱳᱨ ᱛᱮᱜᱮ ᱱᱚᱣᱟ ᱥᱤᱢᱞᱟᱯᱟᱞ ᱢᱩᱞᱩᱠ ᱨᱮᱱ ᱯᱤᱨ ᱯᱟᱨᱜᱟᱱᱟ ᱠᱚ, ᱢᱟᱹᱡᱷᱤ ᱵᱟᱵᱟ ᱠᱚ ᱥᱟᱶᱛᱮ ᱟᱭᱢᱟ ᱥᱩᱥᱟᱹᱨᱤᱭᱟᱹ ᱠᱚᱜᱮ ᱵᱷᱳᱨ ᱨᱮᱜᱮ ᱠᱚ ᱦᱮᱡ ᱠᱟᱱᱟ᱾ 5:30ᱴᱟ ᱛᱮᱜᱮ ᱠᱚ ᱵᱚᱞᱚ ᱟᱠᱟᱱᱟ ᱱᱚᱣᱟ ᱥᱤᱢᱞᱟᱯᱟᱞ ᱱᱚᱫᱤ ᱜᱷᱟᱴ, ᱮᱵᱚᱝ 6ᱴᱟ ᱞᱮᱠᱟ ᱛᱮᱜᱮ ᱠᱚ ᱮᱦᱚᱵ ᱠᱟᱫᱟ᱾ ᱟᱪᱪᱷᱟ, ᱢᱩᱞᱚᱛᱚ ᱪᱮᱫ ᱪᱮᱫ ᱫᱟᱹᱵᱤ ᱟᱛᱮ ᱡᱮ ᱱᱚᱣᱟ ᱰᱟᱦᱟᱨ ᱡᱟᱸᱜᱮ ᱫᱚ ᱮᱦᱚᱵ ᱠᱟᱱᱟ? ᱱᱚᱣᱟ ᱫᱚ ᱱᱚᱣᱟ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱛᱷᱟᱢ ᱡᱟᱭᱜᱟ ᱨᱮ, ᱪᱟᱦᱮ ᱱᱚᱣᱟ ᱵᱤᱰᱤᱳ ᱴᱷᱮᱱ, ᱪᱟᱦᱮ ᱱᱚᱣᱟ ᱮᱥᱰᱤᱳ ᱴᱷᱮᱱ, ᱪᱟᱦᱮ ᱰᱤᱮᱢ ᱴᱷᱮᱱ, ᱱᱚᱝᱠᱟ ᱠᱤ ᱡᱟᱦᱟᱸ ᱯᱚᱱᱚᱛ ᱠᱩᱢᱩᱴ ᱨᱮ ᱡᱟᱦᱟᱸ ᱯᱨᱚᱛᱤᱱᱤᱫᱷᱤ ᱠᱚ ᱢᱮᱱᱟᱜ ᱠᱚᱣᱟ, ᱱᱩᱠᱩ ᱦᱚᱸᱠᱚ ᱪᱟᱞᱟᱣ ᱠᱟᱱᱟ ᱢᱟᱱᱚᱱᱤᱭᱚ ᱢᱩᱠᱠᱷᱚᱢᱚᱱᱛᱨᱤ ᱴᱷᱮᱱ ᱟᱵᱚᱣᱟᱜ ᱥᱟᱱᱛᱟᱲ ᱠᱚᱣᱟᱜ ᱫᱟᱹᱵᱤ ᱥᱟᱠᱟᱢ ᱟᱛᱮᱫ᱾ ᱚᱸᱰᱮ ᱦᱚᱸ ᱱᱤᱛ ᱫᱷᱟᱹᱵᱤᱡ ᱛᱮ ᱧᱮᱞᱚᱜ ᱠᱟᱱᱟ, ᱠᱤᱱᱛᱩ ᱡᱟᱦᱟᱸ ᱫᱟᱹᱵᱤ ᱥᱟᱠᱟᱢ ᱟᱛᱮᱫ ᱠᱚ ᱪᱟᱞᱟᱣ ᱞᱮᱱᱟ, ᱚᱱᱟ ᱫᱟᱹᱵᱤ ᱥᱟᱠᱟᱢ ᱢᱤᱫᱴᱟᱝ ᱦᱚᱸ ᱵᱟᱝ ᱯᱩᱨᱚᱱ ᱟᱠᱟᱱ ᱛᱟᱵᱚᱱᱟ᱾ ᱱᱚᱣᱟ ᱵᱟᱠᱷᱨᱟ ᱛᱮᱜᱮ ᱛᱮᱦᱮᱧ ᱯᱚᱱᱚᱛ ᱠᱚᱢᱤᱴᱤᱭᱟᱜ ᱦᱩᱞᱥᱟᱹᱭ ᱛᱮ ᱡᱮ ᱰᱟᱦᱟᱨ ᱛᱮᱜᱮ ᱰᱟᱦᱟᱨᱮ ᱩᱫᱩᱜᱟ, ᱛᱟᱦᱚᱞᱮ ᱚᱱᱟ ᱠᱷᱟᱹᱛᱤᱨ ᱛᱮᱦᱮᱧ ᱫᱚ ᱯᱚᱱᱚᱛ ᱠᱚᱢᱤᱴᱤ ᱦᱩᱞᱥᱟᱹᱭ ᱛᱮ ᱛᱮᱦᱮᱧ ᱰᱟᱦᱟᱨ ᱡᱟᱸᱜᱮ ᱢᱚᱦᱚᱞ, ᱚᱱᱟ ᱥᱟᱶᱛᱮ ᱡᱩᱣᱟᱹᱱ ᱢᱚᱦᱚᱞ ᱱᱚᱣᱟ ᱰᱟᱦᱟᱨ ᱡᱟᱸᱜᱮ ᱥᱟᱹᱠᱷᱤ ᱥᱚᱵᱷᱟᱭᱮᱫᱼᱟ᱾ ᱟᱪᱪᱷᱟ, ᱱᱚᱣᱟ ᱰᱟᱦᱟᱨ ᱡᱟᱸᱜᱮ ᱫᱚ ᱚᱠᱟ ᱚᱠᱟ ᱥᱚᱝᱜᱚᱴᱷᱚᱱ ᱥᱮ ᱜᱟᱶᱛᱟ ᱠᱚ ᱥᱮᱞᱮᱫ ᱢᱮᱱᱟᱜ ᱠᱚᱣᱟ? ᱦᱮᱸ, ᱱᱚᱣᱟ ᱰᱟᱦᱟᱨ ᱡᱟᱸᱜᱮ ᱨᱮ ᱱᱚᱣᱟ ᱴᱚᱴᱷᱟ ᱨᱮᱱᱟᱜ ᱟᱛᱷᱟᱢ ᱜᱟᱶᱛᱟ ᱠᱚ, ᱚᱱᱟ ᱥᱟᱶᱛᱮ ᱡᱟᱦᱟᱸ ᱛᱤᱱᱟᱹᱜ ᱥᱩᱥᱟᱹᱨᱤᱭᱟᱹ ᱠᱚ, ᱥᱟᱶᱛᱟ ᱫᱚᱨᱚᱫᱤᱭᱟᱹ ᱠᱚ, ᱱᱩᱠᱩ ᱦᱚᱸᱠᱚ ᱡᱚᱯᱲᱟᱣ ᱢᱮᱱᱟᱜ ᱠᱚᱣᱟ, ᱥᱟᱶᱛᱮ ᱜᱚᱱᱚᱴᱷᱚᱱ ᱨᱮᱱ ᱥᱟᱱᱟᱢ ᱠᱟᱹᱢᱤᱭᱟᱹ ᱠᱚ, ᱱᱚᱣᱟ ᱢᱩᱞᱩᱠ ᱨᱮ ᱛᱟᱹᱨᱤ ᱨᱮᱱ ᱥᱟᱱᱟᱢ ᱢᱟᱹᱡᱷᱤ ᱵᱟᱵᱟ ᱠᱚ, ᱥᱟᱯᱟᱵ ᱛᱤ ᱠᱚ, ᱜᱩᱱᱤ ᱜᱩᱨᱤᱵ ᱥᱟᱱᱟᱢ ᱠᱚᱜᱮ᱾ ᱜᱟᱶᱛᱟ ᱥᱟᱶᱛᱮ ᱯᱟᱹᱴᱷᱩᱣᱟᱹ ᱜᱟᱶᱛᱟ᱾ ᱟᱪᱪᱷᱟ, ᱱᱚᱣᱟ ᱰᱟᱦᱟᱨ ᱡᱟᱸᱜᱮ ᱫᱚ ᱱᱟᱜ ᱛᱤᱱᱟᱹᱜ ᱦᱟᱹᱵᱤᱡ ᱦᱟᱸᱜ ᱪᱟᱞᱟᱜᱼᱟ? ᱱᱚᱣᱟ ᱫᱚ ᱦᱟᱸᱜ ᱥᱮᱛᱟᱜ 6ᱴᱟ ᱠᱷᱚᱱ ᱟᱹᱭᱩᱵ 6ᱴᱟ ᱫᱷᱟᱹᱵᱤᱡ ᱱᱚᱣᱟ ᱰᱟᱦᱟᱨ ᱡᱟᱸᱜᱮ ᱫᱚ ᱪᱟᱞᱟᱜᱼᱟ᱾ ᱟᱨ ᱱᱚᱣᱟ ᱰᱟᱦᱟᱨ ᱡᱟᱸᱜᱮ ᱨᱮᱫᱚ ᱢᱟᱱᱣᱟ ᱠᱚ ᱥᱮ ᱟᱹᱛᱩ ᱠᱚᱨᱮᱱ ᱥᱮ ᱪᱮᱫ ᱞᱮᱠᱟ ᱵᱷᱟᱵᱛᱮ ᱜᱚᱲᱚ ᱵᱤᱱ ᱧᱟᱢ ᱠᱟᱫᱟ? ᱮᱠᱫᱚᱢ, ᱱᱚᱣᱟ ᱜᱚᱲᱚ ᱫᱚ ᱟᱹᱰᱤ ᱱᱟᱯᱟᱭ ᱞᱤᱧ ᱧᱟᱢ ᱠᱟᱜᱼᱟ᱾ ᱱᱚᱣᱟ ᱰᱟᱦᱟᱨ ᱡᱟᱸᱜᱮ ᱞᱟᱦᱟᱨᱮ ᱟᱞᱮ ᱯᱤᱲ ᱯᱤᱲ ᱢᱩᱞᱩᱠ ᱛᱟᱹᱨᱤ ᱞᱮ ᱫᱩᱲᱩᱵ ᱮᱱᱟ, ᱚᱱᱟ ᱛᱟᱭᱱᱚᱢ ᱛᱮ ᱯᱤᱲ ᱯᱤᱲ, ᱟᱨ ᱯᱤᱲ ᱢᱟᱹᱡᱷᱤ ᱵᱟᱵᱟ ᱠᱚ ᱟᱹᱭᱩᱨ ᱥᱩᱛᱩᱜ ᱛᱮᱜᱮ ᱟᱨᱚ ᱟᱠᱚ ᱯᱤᱲ ᱨᱮᱱ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱛᱟᱦᱮᱸ ᱠᱟᱱᱟ, ᱱᱩᱠᱩ ᱠᱚ ᱦᱚᱦᱚ ᱟᱠᱟᱫ ᱠᱚᱣᱟ᱾ ᱚᱱᱟ ᱯᱤᱲ ᱠᱚᱨᱮ ᱡᱟᱦᱟᱸ ᱛᱤᱱᱟᱹᱜ ᱥᱟᱶᱛᱟ ᱥᱩᱥᱟᱹᱨᱤᱭᱟᱹ ᱠᱚ ᱛᱟᱦᱮᱸ ᱠᱟᱱᱟ, ᱱᱩᱠᱩ ᱠᱚ ᱦᱚᱦᱚ ᱟᱠᱟᱫ ᱠᱚᱣᱟ᱾ ᱱᱚᱣᱟ ᱤᱫᱤ ᱠᱟᱛᱮ ᱟᱹᱰᱤ ᱵᱷᱟᱹᱜᱤ ᱱᱟᱯᱟᱭ ᱢᱤᱫᱴᱟᱝ ᱨᱮᱥᱯᱚᱱᱥ ᱧᱟᱢ ᱦᱩᱭ ᱠᱟᱱᱟ ᱮᱵᱚᱝ ᱥᱟᱱᱟᱢ ᱠᱚᱣᱟᱜ ᱜᱚᱲᱚ ᱧᱟᱢ ᱦᱩᱭ ᱠᱟᱱᱟ᱾ ᱡᱟᱭᱦᱳᱠ, ᱟᱹᱰᱤ ᱜᱚᱨᱚᱵᱽ ᱵᱩᱡᱷᱟᱹᱜ ᱠᱟᱱᱟ᱾ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱫᱩᱨᱜᱟ ᱯᱨᱚᱥᱟᱫᱽ ᱥᱚᱨᱮᱱ᱾ ᱟᱨ ᱱᱚᱣᱟ ᱢᱩᱞᱩᱠ ᱨᱮᱱ ᱪᱮᱫ ᱞᱮᱠᱟ ᱠᱟᱱᱟ ᱵᱤᱱ? ᱟᱹᱞᱤᱧ ᱱᱚᱣᱟ ᱥᱤᱢᱞᱟᱯᱟᱞ ᱢᱩᱞᱩᱠ ᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱨᱮᱱ ᱯᱨᱮᱥᱤᱰᱮᱱᱴ ᱠᱟᱱᱟᱞᱤᱧ᱾ ᱡᱚᱦᱟᱨ ᱜᱮ᱾ ᱡᱚᱦᱟᱨ ᱜᱮ ᱥᱟᱨ᱾ ᱠᱟᱹᱢᱤ ᱦᱚᱨᱟ ᱟᱹᱰᱤ ᱨᱟᱸᱜᱟᱣᱱᱟ ᱥᱮ ᱟᱹᱰᱤ ᱠᱟᱡᱟᱠ ᱛᱮ ᱪᱟᱞᱟᱜ ᱠᱟᱱᱟ᱾ ᱛᱮᱦᱮᱧ ᱤᱧ ᱢᱟᱲᱟᱝ ᱨᱮ ᱱᱚᱰᱮ ᱱᱚᱣᱟ ᱨᱟᱸᱜᱟᱣᱱᱟ, ᱱᱚᱰᱮ ᱱᱚᱣᱟ ᱜᱷᱮᱨᱟᱣ ᱤᱫᱤ ᱠᱟᱛᱮ ᱟᱹᱰᱤᱜᱟᱱ ᱯᱟᱨᱜᱟᱱᱟ ᱵᱟᱵᱟ ᱛᱟᱠᱚ ᱟᱹᱰᱤ ᱫᱟᱢᱟᱱ ᱫᱟᱢᱟᱱ ᱠᱟᱛᱷᱟ ᱠᱚ ᱞᱟᱹᱭ ᱠᱟᱫᱟ᱾ ᱢᱩᱪᱟᱹᱫ ᱵᱮᱲᱟ ᱨᱮ ᱟᱨᱦᱚᱸ ᱟᱹᱰᱤ ᱫᱟᱢᱟᱱ ᱫᱟᱢᱟᱱ ᱠᱟᱛᱷᱟ ᱯᱟᱨᱜᱟᱱᱟ ᱵᱟᱵᱟ ᱛᱟᱠᱚ ᱠᱚ ᱜᱮᱢᱮᱨ ᱟᱹᱜᱩ ᱠᱟᱫᱟ, ᱡᱟᱦᱟᱸ ᱚᱱᱟ ᱠᱚ ᱢᱮᱱᱟ᱾ ᱛᱮᱦᱮᱧ ᱟᱵᱚ ᱵᱚ ᱵᱟᱲᱟᱭᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫ ᱫᱤᱱ ᱛᱮᱫᱚ ᱵᱟᱝ, ᱫᱤᱱ ᱫᱤᱱ ᱛᱮ ᱠᱷᱮᱨᱣᱟᱞ ᱠᱚ ᱞᱟᱹᱜᱤᱫ, ᱠᱷᱮᱨᱣᱟᱞ ᱠᱚᱣᱟᱜ ᱦᱚᱠ ᱞᱟᱹᱜᱤᱫ, ᱟᱹᱭᱫᱟᱹᱨ ᱞᱟᱹᱜᱤᱫ ᱞᱟᱹᱲᱦᱟᱹᱭ᱾ ᱛᱮᱦᱮᱧ ᱱᱚᱣᱟ ᱞᱟᱹᱲᱦᱟᱹᱭ ᱨᱮ ᱜᱚᱲᱚ ᱟᱠᱟᱱ, ᱥᱚᱦᱚᱨ ᱥᱮᱴᱮᱨ ᱟᱠᱟᱱ ᱥᱟᱱᱟᱢ ᱠᱚᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱥᱟᱭ ᱥᱟᱭ ᱚᱥᱟᱢᱵᱷᱮᱲ ᱥᱟᱨᱦᱟᱣ ᱤᱧ ᱪᱟᱞ ᱟᱯᱮ ᱠᱟᱱᱟ᱾ ᱛᱮᱦᱮᱧ ᱱᱚᱣᱟ ᱢᱮᱱᱛᱮ ᱥᱟᱨᱦᱟᱣ ᱤᱧ ᱪᱟᱞ ᱟᱵᱚᱱ ᱠᱟᱱᱟ, ᱟᱵᱚ ᱵᱚᱱ ᱵᱟᱰᱟᱭᱟ ᱟᱵᱚᱣᱟᱜ ᱡᱟᱹᱛ ᱫᱷᱚᱨᱚᱢ ᱵᱟᱧᱪᱟᱣ ᱨᱮᱱᱟᱜ ᱞᱟᱹᱲᱦᱟᱹᱭ ᱨᱮ ᱟᱯᱱᱟᱨ ᱠᱚᱜᱮ ᱞᱟᱦᱟ ᱦᱤᱡᱩᱜ ᱦᱩᱭᱩᱜ ᱛᱟᱵᱚᱱᱟ᱾ ᱟᱵᱚᱨᱮᱱ ᱜᱤᱫᱽᱨᱟᱹ ᱠᱚᱠᱚ ᱚᱞᱚᱜ ᱯᱟᱲᱦᱟᱜᱼᱟ ᱥᱠᱩᱞ ᱠᱚᱞᱮᱡᱽ ᱨᱮ, ᱱᱩᱠᱩ ᱠᱚᱣᱟᱜ ᱤᱱᱯᱷᱨᱟᱥᱴᱨᱟᱠᱪᱟᱨ ᱵᱤᱞᱰ ᱟᱯ ᱞᱟᱹᱜᱤᱫ ᱛᱮ ᱟᱵᱚ ᱠᱚᱜᱮ ᱢᱟᱲᱟᱝ ᱦᱮᱡ ᱦᱩᱭᱩᱜ ᱛᱟᱵᱚᱱᱟ᱾ ᱛᱮᱦᱮᱧ ᱟᱵᱚ ᱵᱚᱱ ᱵᱟᱰᱟᱭᱟ ᱫᱤᱥᱚᱢ ᱨᱮ ᱟᱵᱚᱣᱟᱜ ᱡᱟᱦᱟᱸ ᱨᱟᱠᱷᱟ ᱫᱚᱦᱚ, ᱡᱟᱦᱟᱸ ᱡᱩᱲᱩ ᱢᱮᱱᱟᱜᱼᱟ ᱥᱚᱝᱵᱤᱫᱷᱟᱱ ᱨᱮᱭᱟᱜ, ᱡᱟᱦᱟᱸ ᱨᱤᱡᱟᱨᱵᱷᱮᱥᱚᱱ ᱢᱮᱱᱟᱜᱼᱟ, ᱱᱚᱣᱟ ᱦᱚᱸ ᱛᱮᱦᱮᱧ ᱟᱹᱫᱤᱵᱟᱹᱥᱤ ᱵᱟᱝ ᱠᱟᱱᱟ ᱠᱚ ᱱᱚᱝᱠᱟᱱ ᱦᱚᱲ, ᱢᱮᱱᱫᱚ ᱚ-ᱟᱹᱫᱤᱵᱟᱹᱥᱤ ᱪᱷᱟᱹᱛᱤᱠ ᱜᱟᱛᱟᱠ ᱨᱮᱱ ᱦᱚᱲ, ᱟᱵᱚᱨᱮᱱ ᱜᱤᱫᱽᱨᱟᱹ ᱠᱚ ᱡᱟᱦᱟᱸ ST reservation ᱨᱮᱭᱟᱜ ᱥᱩᱡᱳᱜᱽ ᱥᱩᱵᱤᱫᱷᱟ ᱧᱟᱢ ᱠᱟᱛᱮ ᱞᱟᱯᱷᱟᱝ ᱥᱮᱪᱮᱫ ᱵᱚᱱ ᱥᱮᱪᱮᱫ ᱦᱚᱪᱚ ᱠᱚᱣᱟ, ᱱᱚᱣᱟ ᱞᱟᱯᱷᱟᱝ ᱡᱟᱭᱜᱟ ᱨᱮ ᱵᱚ ᱫᱟᱣ ᱵᱚ ᱦᱟᱢᱮᱴ ᱦᱚᱪᱚ ᱠᱚᱣᱟ, ᱥᱮ ᱟᱠᱚ ᱚᱱᱟ ᱨᱤᱡᱟᱨᱵᱷᱮᱥᱚᱱ ᱛᱮᱠᱚ ᱪᱟᱹᱠᱨᱤᱭᱟ, ᱚᱱᱟ ᱪᱟᱹᱠᱨᱤ ᱨᱮᱭᱟᱜ ᱡᱟᱭᱜᱟ ᱦᱚᱸᱠᱚ ᱨᱮᱡᱮᱫ ᱵᱚᱱᱟ ᱦᱟᱹᱯᱤ ᱦᱟᱹᱯᱤ ᱛᱮ᱾ ᱛᱮᱦᱮᱧ ᱱᱚᱣᱟ ᱠᱚ ᱵᱤᱨᱩᱫᱽ ᱨᱮᱜᱮ ᱟᱵᱚᱣᱟᱜ ᱜᱟᱨᱡᱟᱣ ᱟᱲᱟᱝ, ᱱᱚᱣᱟ ᱠᱚ ᱵᱤᱨᱩᱫᱽ ᱨᱮᱜᱮ ᱟᱵᱚᱣᱟᱜ ᱟᱹᱲᱤᱥ ᱵᱮᱡᱟᱨ, ᱚᱱᱟᱜᱮ ᱥᱚᱨᱠᱟᱨ ᱵᱚ ᱩᱭᱦᱟᱹᱨ ᱦᱚᱪᱚᱭᱮ ᱠᱟᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮᱦᱮᱧ ᱡᱟᱦᱟᱸ ᱫᱟᱹᱵᱤ ᱠᱚ ᱟᱛᱮ ᱞᱟᱹᱲᱦᱟᱹᱭ ᱠᱟᱱᱟ, ᱡᱟᱦᱟᱸ ᱯᱚᱥᱪᱤᱢ ᱵᱟᱝᱞᱟ ᱥᱚᱨᱠᱟᱨ ᱟᱹᱫᱤᱵᱟᱹᱥᱤ ᱠᱚ ᱵᱤᱨᱩᱫᱽ ᱨᱮ ᱡᱟᱦᱟᱸ ᱱᱟᱦᱟᱪᱟᱨ, ᱡᱟᱦᱟᱸ ᱨᱚᱰᱚᱡ ᱠᱚᱪᱞᱚᱱ ᱮ ᱪᱟᱞᱟᱣ ᱮᱫᱟ, ᱱᱚᱣᱟ ᱫᱚ ᱟᱹᱰᱤ ᱵᱟᱝ ᱴᱷᱤᱠ ᱢᱮᱫ ᱛᱮ ᱧᱮᱞ ᱮᱫᱟ᱾ ᱟᱨ ᱱᱚᱣᱟ ᱨᱮᱱᱟᱜ ᱥᱴᱨᱚᱝᱞᱤ, ᱟᱹᱰᱤ ᱥᱴᱨᱚᱝ ᱥᱮ ᱟᱹᱰᱤ ᱠᱟᱡᱟᱠ ᱛᱮ ᱱᱚᱣᱟ ᱨᱮᱱᱟᱜ ᱴᱮᱠᱟᱣ ᱫᱟᱨᱟᱢ ᱠᱟᱹᱢᱤ ᱦᱚᱨᱟ ᱛᱮᱦᱮᱧ ᱡᱟᱸᱜᱮ ᱛᱟᱞᱟᱛᱮ ᱥᱟᱯᱲᱟᱣ ᱟᱠᱟᱫᱟ᱾ ᱟᱵᱚ ᱵᱚᱱ ᱵᱟᱲᱟᱭᱟ, ᱛᱮᱦᱮᱧ ᱫᱚ ᱱᱚᱣᱟ ᱰᱟᱦᱟᱨ ᱨᱮ ᱟᱬᱜᱚ, ᱛᱮᱦᱮᱧ ᱫᱚ ᱱᱚᱣᱟ ᱰᱟᱦᱟᱨ ᱜᱷᱮᱨᱟᱣ ᱠᱟᱹᱢᱤ ᱨᱮ ᱟᱵᱚ ᱫᱚ ᱱᱟᱣᱟ ᱫᱚ ᱵᱟᱝ ᱠᱟᱱᱟ ᱵᱚᱱ ᱡᱮ ᱛᱮᱦᱮᱧ ᱜᱮ ᱰᱟᱦᱟᱨ ᱵᱚ ᱜᱷᱮᱨᱟᱣ ᱟᱠᱟᱫᱟ᱾ 2017 ᱥᱟᱞ ᱤᱧᱟᱹᱜ ᱵᱟᱲᱟᱭ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱞ ᱜᱷᱮᱨᱟᱣ, ᱥᱚᱲᱚᱠ ᱜᱷᱮᱨᱟᱣ ᱛᱟᱞᱟᱛᱮ ᱱᱚᱣᱟ ᱯᱚᱱᱚᱛ ᱡᱟᱠᱟᱛ ᱮ ᱦᱩᱞᱮ ᱪᱚᱢᱠᱟᱣ ᱞᱮᱫᱟ᱾ ᱚᱱᱟ ᱛᱟᱭᱚᱢ 2018 ᱥᱟᱞ 24ᱥᱮ ᱥᱮᱯᱴᱮᱢᱵᱚᱨ ᱨᱮᱞ ᱥᱟᱶᱛᱮ ᱥᱚᱲᱚᱠ ᱠᱚ ᱜᱷᱮᱨᱟᱣ ᱞᱮᱫᱟ᱾ ᱚᱱᱟ ᱦᱚᱸ ᱱᱚᱣᱟ ᱜᱚᱴᱟ ᱯᱚᱱᱚᱛ ᱵᱚᱱ ᱛᱷᱟᱨᱛᱷᱟᱨᱟᱣ ᱦᱚᱪᱚ ᱞᱮᱫᱟ᱾ ᱚᱱᱠᱟᱜᱮ 2018 ᱥᱟᱞ ᱛᱟᱭᱚᱢ ᱛᱮᱦᱮᱧ 2023, ᱵᱟᱝ ᱵᱟᱝ ᱛᱮ ᱧᱮᱞ ᱧᱮᱞ ᱛᱮ 4-5 ᱥᱮᱨᱢᱟ ᱯᱚᱞᱚᱢ ᱟᱠᱟᱱᱟ᱾ ᱮᱱᱛᱮ ᱨᱮᱦᱚᱸ ᱟᱵᱚ ᱠᱚᱣᱟᱜ ᱦᱚᱠ ᱟᱨ ᱟᱹᱭᱫᱟᱹᱨ ᱞᱟᱹᱜᱤᱫ ᱞᱟᱹᱲᱦᱟᱹᱭ ᱫᱚ ᱡᱟᱹᱨᱤ ᱢᱮᱱᱟᱜᱼᱟ᱾ ᱦᱟᱯᱮᱱ ᱫᱤᱱ ᱨᱮ ᱟᱨᱦᱚᱸ ᱞᱟᱹᱲᱦᱟᱹᱭ ᱞᱟᱜᱟᱣ ᱟᱵᱚᱱᱟ, ᱡᱮ ᱛᱮᱦᱮᱧ ᱱᱚᱰᱮ ᱦᱚᱨ ᱰᱟᱦᱟᱨ ᱵᱚ ᱜᱷᱮᱨᱟᱣ ᱠᱟᱫᱟ, ᱛᱮᱦᱮᱧ ᱟᱨᱦᱚᱸ ᱚᱲᱟᱜ ᱛᱮᱵᱚ ᱨᱩᱣᱟᱹᱲ ᱪᱟᱞᱟᱜᱼᱟ, ᱟᱯᱱᱟᱨ ᱟᱹᱛᱩ ᱫᱤᱥᱚᱢ ᱡᱚᱛᱚ ᱜᱮ ᱟᱯᱟᱱ ᱟᱹᱯᱤᱱ ᱵᱚ ᱨᱩᱣᱟᱹᱲᱟ, ᱡᱮ ᱟᱵᱚᱣᱟᱜ ᱡᱷᱚᱛᱚ ᱰᱤᱢᱟᱱᱰ ᱠᱚ ᱵᱟᱛᱟᱣᱟ, ᱟᱵᱚᱣᱟᱜ ᱡᱷᱚᱛᱚ ᱫᱟᱹᱵᱤ ᱥᱟᱠᱟᱢ ᱛᱮᱦᱮᱧ ᱨᱳᱰ ᱨᱮ ᱛᱮᱦᱮᱧ ᱱᱚᱰᱮ ᱵᱚ ᱜᱷᱮᱨᱟᱣ ᱠᱟᱫᱟ, ᱨᱳᱰ ᱪᱚᱱᱫᱨᱚᱠᱳᱱᱟ ᱨᱮ ᱛᱮᱦᱮᱧ ᱛᱮᱜᱮ ᱢᱤᱫ ᱫᱤᱱ ᱛᱮᱜᱮ ᱡᱷᱚᱛᱚ ᱵᱚ ᱧᱟᱢ ᱪᱟᱵᱟᱭᱟ, ᱱᱚᱝᱠᱟ ᱫᱚ ᱵᱟᱝ ᱟᱯᱩ᱾ ᱟᱵᱚᱣᱟᱜ ᱥᱚᱢᱚᱥᱥᱟ ᱟᱹᱰᱤ ᱥᱮᱫᱟᱭ ᱨᱮᱭᱟᱜ ᱠᱟᱱᱟ ᱟᱨ ᱞᱟᱹᱲᱦᱟᱹᱭ ᱦᱚᱸ ᱟᱹᱰᱤ ᱫᱤᱱ ᱫᱷᱩᱨᱤᱭᱟᱹ ᱜᱮ ᱟᱵᱚ ᱞᱟᱹᱲᱦᱟᱹᱭ ᱞᱟᱜᱟᱣ ᱟᱵᱚᱱ ᱠᱟᱱᱟ᱾ ᱟᱨ ᱦᱟᱯᱮᱱ ᱫᱤᱱ ᱨᱮ ᱱᱚᱣᱟ ᱞᱟᱹᱲᱦᱟᱹᱭ ᱟᱵᱚᱣᱟᱜ ᱟᱨᱦᱚᱸ ᱠᱟᱡᱟᱠ ᱛᱮ ᱥᱟᱯᱲᱟᱜ ᱟᱨ ᱡᱟᱹᱨᱤ ᱛᱟᱦᱮᱱᱟ᱾ ᱱᱚᱣᱟ ᱠᱚ ᱠᱟᱛᱷᱟ ᱟᱵᱚ ᱠᱚ ᱛᱮᱦᱮᱧ ᱢᱚᱱᱮ ᱨᱮ ᱨᱮᱵᱮᱫ ᱫᱚᱦᱚ ᱞᱟᱜᱟᱣ ᱟᱵᱚᱱᱟ᱾ ᱛᱮᱦᱮᱧ ᱚᱠᱚᱭ ᱞᱟᱹᱜᱤᱫ ᱵᱚᱱ ᱞᱟᱹᱲᱦᱟᱹᱭᱟ? ᱟᱵᱚᱨᱮᱱ ᱯᱚᱯᱚᱝᱲᱟ ᱠᱚ ᱞᱟᱹᱜᱤᱫ ᱵᱚᱱ ᱞᱟᱹᱲᱦᱟᱹᱭ ᱠᱟᱱ ᱠᱷᱟᱱ, ᱛᱮᱦᱮᱧ ᱟᱵᱚᱨᱮᱱ ᱯᱚᱯᱚᱝᱲᱟ ᱠᱚ ᱵᱩᱡᱷᱟᱹᱣ ᱦᱚᱪᱚ ᱦᱩᱭᱩᱜᱼᱟ᱾ ᱡᱮ ᱟᱠᱚ ᱞᱟᱹᱜᱤᱫ ᱛᱮ ᱟᱵᱚ ᱪᱮᱫᱟᱜ ᱛᱮᱦᱮᱧ ᱦᱚᱨ ᱰᱟᱦᱟᱨ ᱨᱮ ᱛᱮᱦᱮᱧ ᱡᱟᱸᱜᱮ ᱠᱟᱛᱮ ᱱᱚᱰᱮ ᱵᱚ ᱦᱚᱨᱦᱚ ᱟᱠᱟᱫᱟ᱾ ᱛᱮᱦᱮᱧ ᱱᱚᱰᱮ ᱪᱮᱫᱟᱜ ᱛᱩᱢᱫᱟᱜ ᱴᱟᱢᱟᱠ, ᱱᱚᱰᱮ ᱪᱮᱫᱟᱜ ᱛᱮᱦᱮᱧ ᱥᱟᱠᱣᱟ ᱥᱟᱰᱮ ᱠᱟᱱᱟ? ᱛᱮᱦᱮᱧ ᱱᱚᱜᱼᱚᱭ ᱡᱮ ᱱᱩᱱᱟᱹᱜ ᱜᱟᱱ ᱦᱚᱲ, ᱥᱟᱜᱟᱞ ᱥᱟᱜᱟᱞ ᱫᱤᱥᱚᱢ ᱦᱚᱲ ᱜᱚᱴᱟ ᱫᱤᱥᱚᱢ ᱠᱚ ᱜᱷᱮᱨᱟᱣ ᱠᱟᱫᱟ, ᱦᱚᱨ ᱰᱟᱦᱟᱨ ᱠᱚ ᱜᱷᱮᱨᱟᱣ ᱠᱟᱫᱟ, ᱱᱚᱣᱟ ᱨᱮᱱᱟᱜ ᱞᱟᱹᱠᱛᱤ ᱫᱚ ᱪᱮᱫ? ᱱᱚᱣᱟ ᱠᱚ ᱟᱵᱚᱨᱮᱱ ᱫᱤᱥᱚᱢ ᱦᱚᱲ ᱵᱟᱲᱟᱭ ᱦᱚᱪᱚ ᱞᱟᱹᱠᱛᱤ ᱠᱟᱱᱟ᱾ ᱛᱮᱦᱮᱧ ᱡᱟᱦᱟᱸ ᱫᱟᱹᱵᱤ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ, ᱡᱮ 12 ᱜᱷᱚᱱᱴᱟ ᱨᱮᱭᱟᱜ ᱡᱟᱦᱟᱸ ᱵᱚᱱᱫ ᱥᱮ ᱚᱵᱚᱨᱳᱫᱷ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱵᱚᱦᱚᱜ ᱛᱮ ᱥᱮ ᱫᱩᱫᱮᱞᱟ ᱛᱮ ᱥᱟᱯᱲᱟᱣ ᱟᱠᱟᱫ, ᱥᱚᱨᱠᱟᱨ ᱨᱮᱱ ᱜᱩᱛᱤ ᱠᱚᱫᱚ ᱠᱚ ᱢᱚᱱᱮ ᱡᱚᱝ ᱠᱟᱱᱟ, ᱱᱩᱠᱩ ᱟᱹᱫᱤᱵᱟᱹᱥᱤ ᱠᱚ ᱦᱟᱱᱮ ᱥᱮᱛᱟᱜ 6ᱴᱟ ᱠᱚ ᱜᱷᱮᱨᱟᱣ ᱟᱠᱟᱫ, 5ᱴᱟ 6ᱴᱟ ᱠᱷᱚᱱ ᱢᱮᱱᱟᱜ ᱠᱚᱣᱟ, ᱟᱨᱚ ᱵᱮᱲᱟᱭ ᱦᱟᱹᱥᱩᱨᱚᱜ ᱠᱟᱱ ᱜᱮ, 5ᱴᱟ 6ᱴᱟ ᱵᱟᱡᱟᱣ ᱦᱤᱡᱩᱜ ᱠᱟᱱᱟ ᱯᱟᱞᱮᱱ᱾ ᱟᱫᱚ ᱱᱩᱠᱩ ᱫᱚ ᱡᱮᱡᱟᱨ ᱟᱯᱟᱱ ᱟᱹᱯᱤᱱ ᱴᱟᱭᱤᱢ ᱦᱩᱭ ᱞᱮᱠᱷᱟᱱ ᱟᱠᱚ ᱟᱠᱚ ᱛᱮᱜᱮ ᱟᱯᱟᱱ ᱟᱹᱯᱤᱱ ᱟᱛᱳ ᱛᱮᱠᱚ ᱨᱩᱣᱟᱹᱲ ᱪᱟᱞᱟᱜᱼᱟ᱾ ᱟᱨ 2 ᱜᱷᱚᱱᱴᱟ 3 ᱜᱷᱚᱱᱴᱟ ᱜᱟᱱ ᱦᱚᱨᱦᱚ ᱠᱚ ᱠᱷᱟᱱ ᱜᱮ ᱱᱩᱠᱩᱣᱟᱜ ᱱᱚᱰᱮ ᱨᱮᱭᱟᱜ ᱡᱟᱦᱟᱸ ᱦᱚᱨ ᱰᱟᱦᱟᱨ ᱡᱟᱸᱜᱮ, ᱱᱚᱣᱟ ᱫᱚ ᱪᱟᱵᱟᱭᱮᱱ ᱛᱟᱠᱚᱣᱟ᱾ ᱱᱚᱜᱼᱚᱭ ᱱᱚᱣᱟ ᱢᱤᱫᱴᱟᱝ ᱢᱟᱱᱚᱥᱤᱠᱚᱛᱟ ᱡᱮ ᱥᱚᱨᱠᱟᱨ ᱨᱮᱱ ᱜᱩᱛᱤ ᱠᱚ ᱥᱮ ᱜᱟᱹᱞᱤᱢ ᱠᱚ ᱟᱵᱚ ᱪᱮᱛᱟᱱ ᱨᱮ ᱛᱮᱭᱟᱨ ᱟᱠᱟᱱ ᱛᱟᱠᱚᱣᱟ, ᱱᱚᱣᱟ ᱢᱟᱱᱚᱥᱤᱠᱚᱛᱟ ᱥᱮ ᱱᱚᱣᱟ ᱡᱟᱦᱟᱸ ᱠᱚ ᱩᱭᱦᱟᱹᱨ ᱮᱫᱟ, ᱱᱚᱣᱟ ᱵᱷᱩᱞ ᱵᱷᱟᱸᱜᱟᱣ ᱨᱮᱭᱟᱜ ᱟᱵᱚ ᱠᱩᱨᱩᱢᱩᱴᱩ ᱞᱟᱹᱜᱤᱫ ᱛᱮᱜᱮ ᱛᱮᱦᱮᱧ ᱫᱚᱵᱚ ᱞᱟᱹᱲᱦᱟᱹᱭ ᱠᱟᱱᱟ᱾ ᱛᱮᱦᱮᱧ ᱟᱵᱚ ᱵᱚ ᱵᱟᱲᱟᱭᱟ, ᱱᱚᱣᱟ ᱟᱵᱚ ᱟᱹᱛᱩ ᱫᱤᱥᱚᱢ ᱡᱟᱦᱟᱸᱭ ᱵᱤᱨ ᱵᱩᱨᱩ ᱯᱟᱠᱟᱲ ᱡᱟᱦᱟᱸ ᱟᱵᱚ ᱵᱚᱱ ᱵᱟᱲᱟᱭᱟ, ᱴᱷᱤᱠ ᱟᱵᱚᱣᱟᱜ ᱚᱛ ᱦᱟᱥᱟ, ᱟᱵᱚᱣᱟᱜ ᱵᱤᱨ ᱨᱮᱭᱟᱜ ᱦᱟᱥᱟ ᱛᱮᱦᱮᱧ ᱟᱹᱰᱤ ᱜᱟᱱ ᱡᱟᱭᱜᱟ ᱨᱮ ᱨᱮᱧᱡᱟᱨ ᱠᱚ, ᱯᱷᱚᱨᱮᱥᱴᱟᱨ ᱠᱚ ᱨᱮᱡᱮᱫ ᱵᱚᱱᱟ, ᱵᱟᱠᱚ ᱪᱟᱥ ᱦᱚᱪᱚ ᱟᱵᱚᱱ ᱠᱟᱱᱟ᱾ ᱟᱵᱚᱣᱟᱜ ᱛᱮᱦᱮᱧ ᱡᱟᱦᱮᱨ ᱛᱷᱟᱱ ᱯᱟᱴᱴᱟ ᱨᱮᱠᱚᱨᱰ ᱵᱟᱹᱱᱩᱜᱼᱟ᱾ ᱟᱵᱚᱣᱟᱜ ᱟᱛᱳ ᱚᱲᱟᱜ ᱨᱮ ᱥᱠᱩᱞ ᱠᱚᱨᱮ ᱜᱤᱫᱽᱨᱟᱹ ᱠᱚ ᱟᱭᱳ ᱟᱲᱟᱝ ᱛᱮᱠᱚ ᱯᱟᱲᱦᱟᱜ, ᱢᱟᱪᱮᱫ ᱵᱟᱹᱱᱩᱜ ᱠᱚᱣᱟ᱾ ᱢᱟᱪᱮᱫ ᱢᱮᱱᱟᱜ ᱠᱚ ᱠᱷᱟᱱ ᱚᱠᱟ ᱨᱮᱫᱚ ᱯᱩᱛᱷᱤ ᱯᱚᱛᱚᱵ ᱵᱟᱹᱱᱩᱜᱼᱟ, ᱚᱠᱟᱨᱮ ᱯᱩᱛᱷᱤ ᱯᱚᱛᱚᱵ ᱢᱟᱪᱮᱫ ᱢᱮᱱᱟᱜ ᱠᱚ ᱠᱷᱟᱱ ᱮᱰᱩᱠᱮᱥᱚᱱ ᱤᱱᱯᱷᱨᱟᱥᱴᱨᱟᱠᱪᱟᱨ ᱵᱟᱝ ᱴᱷᱤᱠ ᱜᱮᱭᱟ᱾ ᱱᱚᱝᱠᱟ ᱟᱭᱢᱟ ᱤᱥᱩ ᱢᱮᱱᱟᱜᱼᱟ, ᱟᱭᱢᱟ ᱟᱱᱟᱴ ᱢᱮᱱᱟᱜᱼᱟ, ᱢᱮᱱᱠᱷᱟᱱ ᱞᱟᱹᱭ ᱛᱮᱫᱚ ᱵᱟᱝ ᱪᱟᱵᱟᱜᱼᱟ᱾ ᱤᱧ ᱢᱟᱲᱟᱝ ᱨᱮ ᱤᱧ ᱯᱟᱨᱜᱟᱱᱟ ᱵᱟᱵᱟ ᱛᱟᱠᱚ ᱠᱚ ᱢᱮᱱ ᱟᱠᱟᱫᱟ, ᱟᱹᱰᱤ ᱜᱟᱹᱦᱤᱨ ᱛᱮᱠᱚ ᱢᱮᱱ ᱟᱠᱟᱫᱟ, ᱟᱨᱦᱚᱸ ᱠᱚ ᱞᱟᱹᱭᱟ᱾ ᱢᱮᱱᱠᱷᱟᱱ ᱢᱩᱪᱟᱹᱫ ᱠᱟᱛᱷᱟ ᱫᱚ ᱱᱚᱣᱟ ᱠᱟᱱᱟ, ᱟᱵᱚ ᱟᱹᱫᱤᱵᱟᱹᱥᱤ ᱦᱚᱲ ᱦᱟᱱᱮ ᱥᱮᱫᱟᱭ ᱯᱮᱭᱜᱟᱲ ᱪᱟᱢᱯᱟᱜᱟᱲ ᱠᱷᱚᱱ ᱦᱟᱱᱮ ᱛᱩᱲᱩᱠ ᱥᱟᱶᱛᱮ ᱛᱟᱯᱟᱢ ᱛᱩᱯᱩᱫ ᱠᱟᱛᱮ ᱱᱤᱛ ᱦᱚᱸ ᱛᱮᱦᱮᱧ ᱵᱨᱤᱴᱤᱥ ᱥᱟᱶᱛᱮ ᱛᱟᱯᱟᱢ ᱛᱩᱯᱩᱫ ᱠᱟᱛᱮ ᱱᱤᱛ ᱦᱚᱸ ᱯᱷᱩᱨᱜᱟᱹᱞ ᱫᱤᱥᱚᱢ ᱨᱮ ᱟᱵᱚ ᱨᱟᱡᱽᱟᱹᱨᱤ ᱠᱚ ᱵᱤᱨᱩᱫᱽ ᱨᱮ, ᱱᱚᱣᱟ Government of West Bengal, Government of India ᱵᱤᱨᱩᱫᱽ ᱨᱮ ᱟᱵᱚ ᱵᱚᱱ ᱞᱟᱹᱲᱦᱟᱹᱭ ᱠᱟᱱᱟ᱾ ᱱᱚᱜᱼᱚᱭ ᱛᱮᱦᱮᱧ ᱦᱟᱡᱟᱨ ᱦᱟᱡᱟᱨ ᱦᱚᱲ ᱟᱵᱚᱣᱟᱜ ᱡᱟᱹᱛᱤᱭᱟᱹᱨᱤ ᱥᱟᱯᱟᱵ ᱟᱜᱼᱥᱟᱨ ᱠᱟᱹᱯᱤ, ᱟᱵᱚᱣᱟᱜ ᱛᱩᱢᱫᱟᱜ ᱴᱟᱢᱟᱠ ᱥᱟᱶᱛᱮ ᱠᱟᱛᱮ ᱛᱮᱦᱮᱧ ᱱᱚᱰᱮ ᱱᱚᱜᱼᱚᱭ ᱦᱚᱨ ᱰᱟᱦᱟᱨ ᱨᱮ ᱟᱵᱚᱣᱟᱜ ᱫᱷᱚᱨᱚᱢ ᱨᱮᱭᱟᱜ ᱡᱟᱦᱟᱸ ᱡᱳᱲᱳ, ᱟᱵᱚᱣᱟᱜ ᱡᱟᱹᱛ ᱨᱮᱭᱟᱜ ᱡᱟᱦᱟᱸ ᱡᱳᱲᱳ, ᱚᱱᱟ ᱵᱟᱧᱪᱟᱣ ᱞᱟᱹᱜᱤᱫ ᱛᱮᱦᱮᱧ ᱱᱚᱰᱮ ᱵᱚ ᱡᱟᱣᱨᱟ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱨᱚ ᱫᱚᱥᱟᱨ ᱛᱮ ᱦᱩᱞᱥᱟᱹᱭ ᱡᱚᱦᱟᱨ᱾ ᱤᱧᱤᱧ ᱵᱟᱲᱟᱭᱟ, ᱢᱤᱫ ᱫᱤᱱ ᱛᱮ ᱵᱟᱝ ᱦᱩᱭᱩᱜ ᱨᱮᱦᱚᱸ, ᱫᱤᱱ ᱫᱤᱱ ᱛᱮ ᱟᱵᱚᱣᱟᱜ ᱡᱟᱦᱟᱸ ᱞᱟᱹᱲᱦᱟᱹᱭ, ᱚᱱᱟ ᱞᱟᱹᱲᱦᱟᱹᱭ ᱨᱮᱫᱚ ᱵᱚ ᱡᱤᱛᱠᱟᱹᱨᱚᱜ ᱜᱮᱭᱟ᱾ ᱟᱨ ᱢᱩᱪᱟᱹᱫ ᱨᱮ ᱵᱚᱸᱜᱟ ᱵᱩᱨᱩ ᱴᱷᱮᱱ ᱠᱷᱚᱱ ᱥᱟᱱᱟᱢ ᱠᱚ ᱞᱟᱹᱜᱤᱫ ᱛᱮ ᱤᱧ ᱵᱚᱸᱜᱟ ᱵᱩᱨᱩ ᱠᱚᱧ ᱱᱮᱦᱚᱨ ᱟᱠᱚᱣᱟ, ᱟᱵᱚᱨᱮᱱ ᱢᱟᱹᱡᱷᱤ ᱵᱟᱵᱟ ᱠᱚ, ᱟᱵᱚᱨᱮᱱ ᱱᱚᱰᱮ ᱦᱮᱡ ᱥᱮᱴᱮᱨ ᱟᱠᱟᱱ ᱥᱟᱱᱟᱢ ᱦᱩᱞᱜᱟᱹᱨᱤᱭᱟᱹ ᱵᱚᱭᱦᱟ ᱠᱚ, ᱢᱤᱥᱨᱟ ᱠᱚ, ᱮᱸᱜᱟᱧ ᱠᱚ, ᱟᱹᱯᱩᱧ ᱠᱚᱣᱟᱜ ᱫᱟᱲᱮ ᱠᱚ ᱦᱟᱨᱟ ᱠᱚᱜ ᱢᱟ, ᱵᱩᱨᱩ ᱠᱚᱜ ᱢᱟ, ᱱᱟᱭᱛᱮ ᱱᱟᱯᱟᱭ ᱛᱮ ᱢᱮᱲᱦᱮᱫ ᱛᱤ ᱢᱮᱲᱦᱮᱫ ᱡᱟᱸᱜᱟ ᱟᱨᱦᱚᱸ 100 ᱥᱮᱨᱢᱟ ᱛᱟᱦᱮᱸ ᱠᱚᱜ ᱢᱟ᱾ ᱟᱨ ᱦᱟᱯᱮᱱ ᱫᱤᱱ ᱨᱮ ᱥᱟᱶᱛᱟ ᱨᱮᱭᱟᱜ ᱟᱱᱟᱴ ᱨᱮ, ᱢᱩᱦᱤᱢ ᱨᱮ, ᱱᱚᱝᱠᱟ ᱜᱮ ᱦᱚᱦᱚ ᱨᱮ, ᱫᱳ ᱨᱮ, ᱫᱮᱞᱟ ᱨᱮ ᱟᱞᱮ ᱢᱤᱫ ᱛᱮᱵᱚᱱ ᱡᱟᱣᱨᱟ ᱠᱟᱛᱮ, ᱢᱤᱫ ᱛᱮ ᱜᱟᱫᱮᱞ ᱥᱟᱶ ᱟᱵᱚᱣᱟᱜ ᱟᱱᱟᱴ ᱠᱚ ᱵᱤᱨᱩᱫᱽ ᱨᱮ ᱨᱚᱲ ᱫᱟᱨᱟᱢ ᱨᱮᱭᱟᱜ ᱡᱩᱢᱤᱫ ᱫᱟᱲᱮ ᱡᱟᱭᱡᱩᱜᱽ ᱡᱤᱭᱟᱹᱲ ᱛᱟᱦᱮᱱ ᱢᱟ᱾ ᱱᱚᱣᱟ ᱠᱚ ᱢᱮᱱ ᱠᱟᱛᱮ ᱥᱟᱱᱟᱢ ᱠᱚᱜᱮ ᱤᱧ ᱯᱟᱦᱴᱟ ᱠᱷᱚᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱤᱨ ᱦᱟᱹᱴᱤᱧ ᱢᱮᱫᱽᱱᱤᱯᱩᱨ ᱡᱮᱞᱟ ᱯᱟᱦᱴᱟ ᱠᱷᱚᱱ, ᱤᱧ ᱯᱟᱦᱴᱟ ᱠᱷᱚᱱ ᱥᱟᱱᱟᱢ ᱠᱚᱜᱮ ᱫᱚᱥᱟᱨ ᱠᱟᱭᱛᱮ ᱦᱩᱞᱥᱟᱹᱭ ᱡᱚᱦᱟᱨ ᱟᱨ ᱥᱟᱨᱦᱟᱣ ᱮᱢ ᱠᱟᱛᱮ ᱱᱤᱭᱟᱹ ᱜᱷᱟᱹᱲᱤᱡ ᱞᱮᱠᱟ ᱫᱚ ᱤᱧᱟᱹᱜ ᱠᱷᱟᱴᱚ ᱢᱟᱪᱷᱟ ᱠᱟᱛᱷᱟ ᱱᱚᱰᱮ ᱜᱮᱧ ᱡᱩᱜᱤᱭᱮᱫ᱾ ᱢᱟ ᱥᱟᱱᱟᱢ ᱠᱚ ᱦᱩᱞᱥᱟᱹᱭ ᱡᱚᱦᱟᱨ᱾ ᱛᱮᱦᱮᱧ ᱜᱚᱴᱟ ᱯᱟᱠᱟᱲ ᱟᱵᱚ ᱵᱚᱱ ᱯᱟᱹᱨᱥᱤ ᱡᱤᱛᱠᱟᱹᱨ ᱢᱟᱦᱟ ᱵᱚᱱ ᱢᱟᱱᱟᱣᱮᱫᱼᱟ᱾ ᱢᱮᱱᱠᱷᱟᱱ ᱟᱹᱰᱤ ᱜᱚᱨᱚᱵᱽ ᱨᱮᱱᱟᱜ ᱠᱟᱛᱷᱟ, ᱟᱨᱚ ᱟᱹᱰᱤ ᱞᱟᱡᱟᱣ ᱨᱮᱱᱟᱜ ᱠᱟᱛᱷᱟ, ᱢᱮᱱᱠᱷᱟᱱ ᱯᱟᱹᱨᱥᱤ ᱥᱮᱞᱮᱫ ᱮᱱᱟ᱾ ᱚᱥᱴᱚᱢ ᱛᱚᱯᱚᱥᱤᱞᱤ ᱨᱮ ᱱᱚᱣᱟ ᱯᱟᱹᱨᱥᱤ ᱞᱟᱹᱜᱩᱭᱮᱱᱟ᱾ ᱢᱮᱱᱠᱷᱟᱱ ᱥᱚᱨᱠᱟᱨᱟᱜ ᱢᱤᱫᱴᱟᱝ ᱫᱟᱭ ᱮᱵᱚᱝ ᱫᱟᱭᱤᱛᱛᱚ ᱛᱟᱦᱮᱸ ᱠᱟᱱ ᱛᱟᱭᱟ᱾ ᱚᱥᱴᱚᱢ ᱛᱚᱯᱚᱥᱤᱞᱤ ᱨᱮ ᱥᱮᱞᱮᱫ ᱞᱮᱱᱠᱷᱟᱱ ᱚᱱᱟ ᱫᱤᱥᱚᱢ ᱨᱤᱱᱤᱡ ᱥᱟᱥᱚᱱᱤᱭᱟᱹ ᱫᱚᱞ, ᱚᱱᱟ ᱫᱤᱥᱚᱢ ᱨᱤᱱᱤᱡ ᱨᱟᱡᱽᱡᱚ ᱥᱚᱨᱠᱟᱨ ᱟᱡᱟᱜ ᱵᱤᱫᱷᱟᱱ ᱥᱚᱵᱷᱟ ᱨᱮ ᱵᱤᱞ ᱮ ᱯᱟᱥᱟᱭ, ᱚᱱᱟ ᱵᱤᱞ ᱯᱟᱥ ᱠᱟᱛᱮ ᱨᱟᱡᱽᱡᱚᱯᱟᱞ ᱴᱷᱮᱱ ᱥᱚᱦᱤ ᱠᱟᱛᱮ ᱚᱱᱟ ᱫᱚ ᱪᱟᱞᱟᱜᱼᱟ ᱫᱤᱞᱞᱤ ᱨᱮᱱᱟᱜ ᱨᱟᱡᱽ ᱫᱚᱨᱵᱟᱨ ᱨᱮ᱾ ᱚᱱᱟ ᱞᱳᱠ ᱥᱚᱵᱷᱟ ᱨᱮ ᱚᱱᱟ ᱧᱮᱞ ᱠᱟᱛᱮ, ᱚᱱᱟ ᱵᱤᱞ ᱯᱟᱥ ᱠᱟᱛᱮ ᱟᱨᱦᱚᱸ ᱟᱵᱚ ᱠᱚᱣᱟᱜ ᱚᱞᱚᱜ ᱯᱚᱲᱦᱚᱱ, ᱵᱳᱨᱰ ᱠᱚ, ᱥᱠᱩᱞ ᱠᱚ, ᱱᱚᱣᱟ ᱠᱚ ᱛᱮᱭᱟᱨᱚᱜᱼᱟ᱾ ᱱᱚᱣᱟ ᱫᱤᱥᱚᱢ ᱨᱤᱱᱤᱡ ᱥᱟᱥᱚᱱᱤᱭᱟᱹ ᱥᱚᱨᱠᱟᱨ ᱱᱩᱱᱟᱹᱜ ᱱᱤᱨᱞᱚᱡᱽᱡᱚ, ᱡᱟᱦᱟᱸᱭᱟᱜ ᱫᱚ ᱞᱟᱡᱟᱣ ᱥᱚᱨᱚᱢ ᱵᱟᱹᱱᱩᱜ ᱛᱟᱭᱟ᱾ ᱟᱨ ᱛᱮᱦᱮᱧ ᱞᱟᱹᱞᱟᱹᱭ ᱠᱟᱱᱟᱭ, ᱤᱧ ᱠᱚ ᱜᱤᱫᱽᱨᱟᱹ ᱠᱚ ᱯᱟᱲᱦᱟᱣ ᱞᱟᱹᱜᱤᱫ ᱟᱹᱰᱤ ᱵᱷᱩᱨᱤ ᱵᱷᱩᱨᱤ ᱴᱟᱠᱟ ᱯᱩᱭᱥᱟᱹ ᱧᱟᱢᱚᱜ ᱠᱟᱱᱟ ᱟᱯᱩᱧ᱾ ᱢᱮᱱᱠᱷᱟᱱ ᱟᱵᱚ ᱵᱩᱡᱽ ᱥᱟᱹᱛᱮᱨᱟ ᱡᱟᱦᱟᱸ ᱥᱟᱭᱠᱮᱞ ᱠᱚ ᱮᱢᱚᱜ ᱠᱟᱱᱟ, ᱱᱚᱣᱟ ᱫᱚ ᱟᱹᱫᱤᱵᱟᱹᱥᱤ ᱠᱚᱣᱟᱜ ᱴᱟᱠᱟ ᱛᱮ ᱥᱟᱱᱟᱢ ᱜᱤᱫᱽᱨᱟᱹ ᱠᱚ ᱮᱢᱟ ᱠᱚ ᱠᱟᱱᱟ᱾ ᱢᱮᱱᱠᱷᱟᱱ ᱟᱯᱩᱧ ᱤᱧᱟᱹᱜ ᱠᱩᱠᱞᱤ ᱫᱚ ᱱᱚᱣᱟ ᱠᱟᱱᱟ, ᱡᱟᱦᱟᱸᱭ ᱦᱚᱲ ᱞᱟᱹᱜᱤᱫ ᱡᱟᱦᱟᱸ ᱡᱤᱱᱤᱥ ᱨᱟᱠᱷᱟ ᱫᱚᱦᱚ ᱦᱩᱭ ᱠᱟᱱᱟ, ᱚᱱᱟ ᱡᱤᱱᱤᱥ ᱫᱚ ᱩᱱᱤ ᱜᱮ ᱮᱢ ᱩᱪᱤᱛ, ᱢᱮᱱᱠᱷᱟᱱ ᱟᱨ ᱢᱤᱫᱴᱟᱝ ᱦᱚᱲ ᱚᱱᱟ ᱴᱟᱠᱟ ᱯᱚᱭᱥᱟ ᱮᱢ ᱫᱚ ᱩᱪᱤᱛ ᱵᱟᱝ ᱠᱟᱱᱟ᱾ ᱢᱮᱱᱠᱷᱟᱱ ᱱᱚᱰᱮ ᱞᱟᱹᱞᱟᱹᱭ ᱦᱚᱲ ᱟᱵᱚᱨᱮᱱ ᱵᱟᱹᱱᱩᱜ ᱠᱚᱣᱟ᱾ ᱡᱟᱦᱟᱸᱭ ᱟᱵᱚᱨᱮᱱ ᱦᱚᱲ ᱠᱚ ᱪᱟᱞᱟᱣ ᱟᱠᱟᱱ, ᱩᱱᱠᱩ ᱫᱚ ᱱᱚᱝᱠᱟ ᱱᱤᱨᱞᱚᱡᱽᱡᱚ ᱦᱚᱲ ᱠᱟᱱᱟ ᱠᱚ᱾ ᱟᱡ ᱚᱠᱟ ᱜᱟᱛᱟᱠ ᱠᱷᱚᱱᱟᱜ ᱦᱮᱡ ᱟᱠᱟᱱᱟᱭ, ᱪᱮᱫ ᱞᱮᱠᱟ ᱠᱟᱛᱮ ᱦᱮᱡ ᱟᱠᱟᱱᱟ, ᱚᱱᱟ ᱵᱟᱭ ᱵᱟᱲᱟᱭᱟᱭ᱾ ᱩᱱᱤ ᱪᱟᱞᱟᱣ ᱠᱟᱱᱟᱭ ᱛᱮᱦᱮᱧ ᱱᱚᱣᱟ ᱥᱚᱝᱨᱚᱠᱷᱚᱱ ᱛᱟᱞᱟᱛᱮ ᱟᱵᱚ ᱠᱚᱣᱟᱜ ᱡᱟᱦᱟᱸ ᱡᱚᱲᱚ ᱢᱮᱱᱟᱜᱼᱟ ᱱᱚᱣᱟ ᱯᱚᱥᱪᱤᱢ ᱵᱟᱝᱞᱟ ᱨᱮ 6.5%, ᱚᱱᱟ ᱨᱟᱠᱷᱟ ᱫᱚᱦᱚ ᱵᱮᱵᱚᱥᱛᱷᱟ ᱛᱮ ᱩᱱᱤ ᱪᱟᱞᱟᱣ ᱟᱠᱟᱱᱟᱭ᱾ ᱟᱨ ᱚᱸᱰᱮ ᱪᱟᱞᱟᱣ ᱠᱟᱛᱮ ᱟᱵᱚ ᱠᱚᱣᱟᱜ ᱨᱮᱸᱜᱮᱡ ᱨᱟᱵᱟᱝ ᱨᱮᱱᱟᱜ ᱠᱟᱛᱷᱟ ᱞᱟᱹᱭ ᱨᱮᱱᱟᱜ ᱠᱟᱛᱷᱟ ᱛᱟᱦᱮᱸ ᱠᱟᱱ ᱛᱟᱭᱟ, ᱵᱟᱭ ᱞᱟᱹᱭ ᱞᱮᱭᱟᱭ᱾ ᱟᱨ ᱵᱟᱭ ᱞᱟᱹᱭ ᱞᱮᱫ ᱠᱷᱟᱹᱛᱤᱨ ᱛᱮᱦᱮᱧ ᱟᱵᱚ ᱠᱚ ᱱᱚᱣᱟ ᱫᱩᱠ ᱫᱩᱨᱤᱭᱟᱹ ᱨᱮᱵᱚᱱ ᱧᱩᱨ ᱟᱠᱟᱱᱟ᱾ ᱟᱫᱚ ᱤᱧ ᱟᱢ ᱡᱚᱠᱷᱚᱱᱮᱢ ᱞᱟᱹᱞᱟᱹᱭ ᱠᱟᱱᱟ, ᱩᱱᱨᱮ ᱩᱱᱤ ᱦᱚᱸᱭ ᱞᱟᱹᱞᱟᱹᱭ ᱠᱟᱱᱟᱭ᱾